ᱟᱨ ᱱᱚᱰᱮ ᱱᱩᱱᱟᱹᱜ ᱰᱷᱮᱨ ᱡᱚᱱᱥᱚᱝᱠᱷᱭᱟ ᱠᱚ ᱯᱮᱨᱮᱡ ᱞᱮᱫᱟ, ᱱᱩᱱᱟᱹᱜ ᱰᱷᱮᱨ ᱡᱚᱱᱥᱚᱝᱠᱷᱭᱟ, ᱢᱮᱱᱠᱷᱟᱱ ᱟᱹᱰᱤ ᱛᱮᱫ ᱦᱟᱦᱟᱲᱟ ᱜᱮ ᱵᱩᱡᱷᱟᱹᱜ ᱠᱟᱱᱟ ᱡᱮ ᱟᱹᱰᱤ ᱰᱷᱮᱨ ᱯᱩᱨᱟᱹ ᱵᱷᱤᱲ ᱛᱟᱦᱮᱸ ᱠᱟᱱᱟ, ᱯᱩᱨᱟᱹ ᱫᱚᱨᱥᱚᱠ ᱚᱸᱰᱮ ᱠᱚ ᱡᱟᱢᱟᱣᱲᱟ ᱛᱟᱦᱮᱸ ᱠᱟᱱᱟ᱾ ᱡᱟᱦᱟᱸ ᱦᱚᱲ ᱢᱤᱫᱴᱮᱱ ᱦᱚᱸ ᱵᱟᱭ ᱵᱟᱹᱠᱤᱜ ᱠᱟᱱᱟ, ᱚᱠᱚᱭ ᱦᱟᱲᱟᱢ ᱠᱟᱱᱟᱭ, ᱠᱚᱲᱟ ᱠᱟᱱᱟᱭ, ᱦᱟᱲᱟᱢ ᱠᱟᱱᱟᱭ, ᱵᱩᱲᱦᱤ ᱠᱟᱱᱟᱭ, ᱡᱚᱛᱚ ᱮᱠᱫᱚᱢ ᱪᱤᱞᱤ ᱜᱮ ᱵᱟᱠᱚ ᱵᱟᱹᱠᱤᱜ ᱠᱟᱱᱟ᱾ ᱟᱨ ᱩᱱᱠᱩ ᱥᱩᱢᱩᱝ ᱦᱚᱸ ᱵᱟᱝ, ᱚᱠᱚᱭ ᱵᱤᱪ ᱨᱮᱱ ᱡᱟᱦᱟᱸᱭ ᱫᱚ ᱯᱟᱭᱚ ᱠᱚ ᱢᱮᱛᱟ ᱠᱚ ᱠᱟᱱᱟ, ᱡᱟᱦᱟᱸ ᱦᱤᱱᱫᱤ ᱛᱮᱠᱚ ᱢᱮᱛᱟ ᱠᱚ ᱠᱟᱱᱟ ᱠᱤᱱᱟᱨ, ᱪᱮᱫ ᱞᱮᱠᱟ ᱢᱟᱞᱡᱟᱞ ᱚᱠᱚᱭ ᱴᱷᱮᱡ ᱠᱷᱩᱵ ᱮ ᱵᱟᱫᱢᱟᱥ ᱠᱟᱱ ᱠᱷᱟᱡ, ᱟᱨ ᱵᱟᱫᱢᱟᱥ ᱢᱟᱞᱡᱟᱞ ᱩᱱᱠᱩ ᱠᱚ ᱱᱟᱹᱛᱷᱩᱭᱮᱫ ᱠᱚᱣᱟ, ᱛᱚᱵᱮ ᱠᱚ ᱠᱚᱵᱚᱡᱮᱫ ᱠᱚᱣᱟ᱾ ᱟᱨ ᱱᱚᱝᱠᱟ ᱜᱮ ᱟᱵᱚᱣᱟᱜ ᱦᱚᱸ ᱱᱚᱣᱟ ᱢᱤᱫᱴᱮᱡ ᱱᱟᱹᱛᱷᱩ ᱠᱟᱱᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱤᱧ ᱡᱟᱣ ᱞᱮᱠᱟᱜᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚ ᱥᱟᱱᱟᱢ ᱧᱮᱧᱮᱞᱤᱭᱟᱹ ᱠᱚ, ᱱᱚᱜᱼᱚᱭ ᱤᱧ ᱯᱮ ᱧᱮᱞᱮᱧ ᱠᱟᱱ, ᱤᱧ ᱫᱚ ᱯᱩᱨᱟᱹ ᱱᱟᱭ ᱱᱟᱯᱟᱭ ᱜᱮ ᱢᱤᱱᱟᱹᱧᱟ᱾ ᱟᱨ ᱟᱥᱟᱭᱟᱹᱧ ᱟᱯᱮ ᱦᱚᱸ ᱱᱟᱭ ᱱᱟᱯᱟᱭ ᱜᱮ ᱢᱮᱱᱟᱜ ᱯᱮᱭᱟ᱾ ᱟᱨ ᱦᱟᱢᱮᱥᱟ ᱱᱤᱭᱟᱹ ᱜᱮ ᱟᱥᱟ ᱵᱚᱱ ᱫᱚᱦᱚᱭᱟ, ᱡᱚᱛᱚ ᱦᱚᱲ ᱜᱮ ᱦᱟᱢᱮᱥᱟ ᱱᱟᱭ ᱱᱟᱯᱟᱭ ᱜᱮᱵᱚᱱ ᱛᱟᱦᱮᱱ ᱢᱟ᱾ ᱛᱚ ᱥᱟᱱᱟᱢ ᱧᱮᱧᱮᱞᱤᱭᱟᱹ ᱠᱚ, ᱛᱮᱦᱮᱧ ᱵᱷᱤᱰᱤᱭᱳ ᱵᱮᱱᱟᱣ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱟᱵᱚ ᱥᱟᱱᱛᱟᱞ ᱥᱚᱢᱟᱡᱽ ᱨᱮ ᱢᱮᱞᱟ ᱴᱷᱮᱞᱟ ᱤᱫᱤ ᱠᱟᱛᱮ ᱵᱚᱱ ᱜᱟᱞᱢᱟᱨᱟᱣᱟ, ᱡᱮ ᱟᱵᱚ ᱛᱟᱞᱟᱨᱮ ᱪᱮᱫ ᱪᱮᱫ ᱠᱚ ᱢᱮᱞᱟ ᱥᱮ ᱛᱤᱱᱟᱹᱜ ᱟᱸᱴ ᱢᱮᱞᱟ ᱦᱩᱭᱩᱜ ᱠᱟᱱᱟ, ᱱᱚᱣᱟ ᱠᱚ ᱵᱟᱠᱷᱨᱟ ᱛᱮᱜᱮ ᱛᱮᱦᱮᱧ ᱟᱵᱚ ᱚᱲᱮ ᱚᱲᱯᱟᱜ ᱵᱚᱱ ᱪᱟᱨᱪᱟᱭᱟ᱾ ᱛᱚ ᱪᱟᱨᱪᱟ ᱨᱮᱭᱟᱜ ᱵᱤᱥᱚᱭ ᱫᱚ ᱱᱚᱣᱟ ᱠᱟᱱᱟ ᱡᱮ ᱡᱟᱦᱟᱸ ᱢᱮᱞᱟ ᱴᱷᱮᱞᱟ ᱤᱫᱤ ᱠᱟᱛᱮ ᱧᱮᱞ ᱞᱮᱠᱷᱟᱱ ᱟᱵᱚ ᱛᱟᱞᱟᱨᱮ, ᱟᱵᱚ ᱥᱟᱱᱛᱟᱞ ᱥᱚᱢᱟᱡᱽ ᱛᱟᱞᱟᱨᱮ ᱡᱮ ᱯᱩᱨᱟᱹ ᱱᱚᱣᱟ ᱥᱟᱱᱛᱟᱞ ᱯᱟᱨᱜᱟᱱᱟ ᱨᱮ ᱱᱤᱛᱚᱜ ᱱᱚᱣᱟ ᱵᱚᱞ ᱜᱟᱛᱮᱜ ᱤᱫᱤ ᱠᱟᱛᱮ ᱟᱹᱰᱤ ᱟᱸᱴ ᱱᱚᱣᱟ ᱯᱨᱚᱪᱚᱞᱤᱛ ᱢᱮᱱᱟᱜᱼᱟ᱾ ᱟᱵᱚ ᱛᱟᱞᱟᱨᱮ ᱱᱚᱣᱟ ᱵᱚᱞ ᱜᱟᱛᱮᱜ ᱟᱹᱰᱤ ᱟᱸᱴ ᱯᱟᱥᱱᱟᱣ ᱟᱠᱟᱱᱟ ᱟᱨ ᱱᱚᱣᱟ ᱜᱮ ᱡᱚᱛᱚ ᱦᱚᱲᱟᱜ ᱢᱚᱱᱮ ᱨᱮ, ᱡᱚᱛᱚ ᱦᱚᱲᱟᱜ ᱨᱟᱹᱥᱠᱟᱹ ᱱᱚᱣᱟ ᱯᱮᱨᱮᱡ ᱪᱮᱦᱮᱞ ᱪᱮᱯᱮᱞ ᱠᱟᱱᱟ ᱡᱮ ᱱᱚᱣᱟ ᱵᱚᱞ ᱜᱟᱛᱮᱜ᱾ ᱵᱚᱞ ᱜᱟᱛᱮᱜ ᱡᱚᱛᱚ ᱦᱚᱲᱟᱜ ᱢᱚᱱᱮ ᱨᱮ ᱱᱚᱣᱟ ᱮᱠᱫᱚᱢ ᱜᱟᱹᱰᱭᱟᱹ ᱩᱛᱟᱹᱨ ᱠᱟᱱᱟ, ᱱᱚᱣᱟ ᱵᱟᱥᱟ ᱩᱛᱟᱹᱨ ᱠᱟᱱᱟ ᱡᱮ ᱟᱵᱚ ᱱᱚᱣᱟ ᱥᱟᱱᱛᱟᱞ ᱯᱟᱨᱜᱟᱱᱟ ᱨᱮ ᱡᱚᱛᱚ ᱦᱚᱲᱟᱜ, ᱡᱚᱛᱚ ᱥᱟᱱᱛᱟᱞ ᱠᱚᱣᱟᱜ ᱱᱚᱣᱟ ᱢᱚᱱᱮ ᱨᱮ ᱥᱮ ᱩᱱᱠᱩᱣᱟᱜ ᱚᱱᱛᱚᱨ ᱨᱮ, ᱩᱱᱠᱩᱣᱟᱜ ᱫᱤᱞ ᱨᱮ ᱱᱚᱣᱟ ᱵᱟᱹᱭᱴᱷᱟᱹᱣ ᱴᱷᱤᱠ ᱟᱠᱟᱱᱟ᱾ ᱡᱮ ᱛᱮᱦᱮᱧ ᱟᱵᱚ ᱵᱚᱱ ᱠᱟᱛᱷᱟᱭᱟ, ᱡᱟᱦᱟᱸ ᱫᱚ ᱧᱮᱞ ᱟᱠᱟᱱ, ᱡᱟᱦᱟᱸ ᱫᱚ ᱱᱚᱰᱮ ᱱᱤᱭᱟᱹ ᱦᱟᱞᱮ ᱨᱮᱭᱟᱜ ᱵᱚᱱ ᱠᱟᱛᱷᱟᱭᱟ, ᱵᱳᱨᱤᱭᱳ ᱨᱟᱡᱷᱟᱱ ᱨᱮᱭᱟᱜ ᱱᱚᱰᱮ ᱢᱮᱞᱟ ᱵᱚᱞ ᱜᱟᱛᱮᱜ ᱤᱫᱤ ᱠᱟᱛᱮ᱾ ᱡᱟᱦᱟᱸ ᱱᱚᱰᱮ ᱵᱳᱨᱤᱭᱳ ᱨᱟᱡᱷᱟᱱ ᱨᱮ, ᱡᱟᱦᱟᱸ ᱫᱚ ᱱᱚᱰᱮ 4 ᱫᱤᱱ ᱨᱮᱭᱟᱜ ᱴᱩᱨᱱᱟᱢᱮᱱᱴ ᱵᱚᱞ ᱜᱟᱛᱮᱜ ᱛᱟᱦᱮᱸ ᱠᱟᱱᱟ᱾ 5, 6, 7, 8 ᱛᱟᱹᱨᱤᱠᱷ ᱱᱚᱣᱟ ᱱᱤᱭᱟᱹ ᱮᱯᱨᱤᱞ ᱢᱟᱹᱦᱱᱟᱹ ᱨᱮ ᱦᱩᱭ ᱞᱮᱱᱟ, ᱱᱚᱜᱼᱚᱭ ᱦᱚᱞᱟ ᱢᱟᱦᱱᱫᱮᱨ᱾ ᱟᱨ ᱱᱚᱰᱮ 4 ᱫᱤᱱ ᱢᱮᱞᱟ ᱦᱩᱭᱱᱟ, ᱡᱟᱦᱟᱸ ᱫᱚ ᱵᱚᱞ ᱜᱟᱛᱮᱜ ᱤᱫᱤ ᱠᱟᱛᱮ ᱵᱚᱞ ᱜᱟᱛᱮᱜ ᱢᱮᱞᱟ ᱦᱩᱭᱱᱟ᱾ ᱟᱨ ᱱᱚᱰᱮ ᱱᱩᱱᱟᱹᱜ ᱰᱷᱮᱨ ᱡᱚᱱᱥᱚᱝᱠᱷᱭᱟ ᱠᱚ ᱯᱮᱨᱮᱡ ᱞᱮᱫᱟ, ᱱᱩᱱᱟᱹᱜ ᱰᱷᱮᱨ ᱡᱚᱱᱥᱚᱝᱠᱷᱭᱟ, ᱢᱮᱱᱠᱷᱟᱱ ᱟᱹᱰᱤ ᱛᱮᱫ ᱦᱟᱦᱟᱲᱟ ᱜᱮ ᱵᱩᱡᱷᱟᱹᱜ ᱠᱟᱱᱟ ᱡᱮ ᱟᱹᱰᱤ ᱰᱷᱮᱨ ᱯᱩᱨᱟᱹ ᱵᱷᱤᱲ ᱛᱟᱦᱮᱸ ᱠᱟᱱᱟ, ᱯᱩᱨᱟᱹ ᱫᱚᱨᱥᱚᱠ ᱚᱸᱰᱮ ᱠᱚ ᱡᱟᱢᱟᱣᱲᱟ ᱛᱟᱦᱮᱸ ᱠᱟᱱᱟ, ᱡᱟᱦᱟᱸ ᱫᱚ ᱱᱚᱣᱟ ᱨᱟᱡᱷᱟᱱ ᱢᱮᱞᱟ ᱨᱮᱭᱟᱜ᱾ ᱱᱚᱰᱮᱱᱟᱜ ᱠᱷᱟᱥᱤᱭᱟᱛ ᱫᱚ ᱛᱷᱚᱲᱟᱧ ᱞᱟᱹᱭ ᱟᱯᱮᱭᱟ ᱡᱮ ᱱᱚᱰᱮᱱᱟᱜ ᱠᱷᱟᱥᱤᱭᱟᱛ ᱛᱟᱦᱮᱸ ᱠᱟᱱᱟ, ᱡᱟᱦᱟᱸ ᱫᱚ ᱱᱚᱰᱮ ᱯᱨᱟᱭᱤᱡᱽ ᱨᱮᱭᱟᱜ ᱮᱢ ᱠᱟᱛᱷᱟᱭ ᱠᱷᱟᱡ, ᱯᱨᱟᱭᱤᱡᱽ ᱫᱚ ᱱᱚᱰᱮ ᱚᱠᱟ ᱫᱚ 12 ᱥᱮ 13 ᱞᱟᱠᱷ ᱨᱮᱭᱟᱜ ᱱᱚᱰᱮᱱᱟᱜ ᱯᱨᱟᱭᱤᱡᱽ ᱛᱟᱦᱮᱸ ᱠᱟᱱᱟ᱾ ᱩᱱᱟᱹᱜ ᱫᱟᱢ ᱨᱮᱭᱟᱜ ᱥᱮ ᱩᱱᱟᱹᱜ ᱯᱚᱭᱥᱟ ᱨᱮᱭᱟᱜ ᱱᱚᱰᱮ ᱴᱩᱨᱱᱟᱢᱮᱱᱴ ᱦᱩᱭᱱᱟ, ᱡᱟᱦᱟᱸ ᱫᱚ ᱱᱚᱰᱮ ᱩᱱᱟᱹᱜ ᱵᱤᱥᱛᱟᱨ ᱛᱮᱫᱚ ᱱᱟᱦᱟᱜ ᱵᱟᱹᱧ ᱵᱟᱲᱟᱭᱟ, ᱢᱮᱱᱠᱷᱟᱱ ᱡᱟᱦᱟᱸ ᱤᱧ ᱥᱟᱨᱪ ᱠᱟᱫᱟ ᱥᱮ ᱡᱟᱦᱟᱸᱧ ᱟᱸᱡᱚᱢ ᱟᱠᱟᱫ ᱠᱚᱣᱟ, ᱚᱱᱟ ᱦᱤᱥᱟᱹᱵ ᱛᱮ ᱡᱟᱦᱟᱸ 12-13 ᱞᱟᱠᱷ ᱨᱮᱭᱟᱜ ᱱᱚᱰᱮ ᱴᱩᱨᱱᱟᱢᱮᱱᱴ ᱛᱟᱦᱮᱸ ᱠᱟᱱᱟ, ᱩᱱᱟᱹᱜ ᱮᱥᱴᱤᱢᱮᱴ ᱛᱟᱦᱮᱸ ᱠᱟᱱᱟ᱾ ᱟᱨ ᱱᱚᱣᱟ ᱫᱚ ᱮᱠᱮᱱ ᱯᱨᱟᱭᱤᱡᱽ ᱨᱮᱭᱟᱜ ᱜᱮ ᱛᱟᱦᱮᱸ ᱠᱟᱱᱟ᱾ ᱟᱨ ᱥᱟᱶᱛᱮ ᱡᱟᱦᱟᱸ ᱚᱸᱰᱮᱱᱟᱜ ᱠᱷᱚᱨᱪᱟᱢ ᱧᱮᱞ ᱠᱮᱭᱟ, ᱡᱟᱦᱟᱸ ᱚᱸᱰᱮᱱᱟᱜ ᱴᱮᱱᱴ ᱤᱫᱤ ᱠᱟᱛᱮ ᱥᱮ ᱚᱸᱰᱮᱱᱟᱜ ᱵᱮᱵᱚᱥᱛᱷᱟ ᱤᱫᱤ ᱠᱟᱛᱮ, ᱱᱚᱣᱟ ᱢᱟ ᱟᱞᱟᱜᱽ ᱜᱮᱭᱟ, ᱢᱮᱱᱠᱷᱟᱱ ᱡᱟᱦᱟᱸ ᱯᱨᱟᱭᱤᱡᱽ ᱨᱮᱭᱟᱜ ᱦᱤᱥᱟᱹᱵ ᱛᱮ ᱛᱟᱦᱮᱸ ᱠᱟᱱᱟ, ᱱᱚᱰᱮ ᱫᱚ 12-13 ᱞᱟᱠᱷ ᱨᱮᱭᱟᱜ ᱮᱥᱴᱤᱢᱮᱴ ᱠᱚ ᱞᱟᱹᱭᱮᱫ ᱠᱟᱱᱟ᱾ ᱟᱨᱦᱚᱸ ᱱᱚᱰᱮ ᱱᱩᱱᱟᱹᱜ ᱰᱷᱮᱨ ᱯᱨᱳᱜᱨᱟᱢ ᱛᱟᱦᱮᱸ ᱠᱟᱱᱟ ᱚᱱᱟ ᱵᱚᱞ ᱜᱟᱛᱮ ᱤᱫᱤ ᱠᱟᱛᱮ᱾ ᱵᱚᱞ ᱜᱟᱛᱮ ᱤᱫᱤ ᱠᱟᱛᱮ ᱱᱤᱛᱚᱜ ᱱᱚᱰᱮ ᱧᱮᱞ ᱞᱮᱱᱟ ᱡᱮ ᱡᱚᱛᱚ ᱦᱚᱲᱟᱜ ᱢᱚᱱᱮᱨᱮ ᱱᱚᱣᱟ ᱵᱚᱞ ᱜᱟᱛᱮ ᱨᱮᱭᱟᱜ ᱨᱟᱹᱥᱠᱟᱹ ᱯᱮᱨᱮᱡ ᱟᱠᱟᱱᱟ, ᱪᱮᱦᱮᱞ ᱪᱮᱯᱮᱞ ᱟᱠᱟᱱᱟ᱾ ᱟᱨ ᱡᱟᱦᱟᱸᱭ ᱫᱚ ᱱᱚᱣᱟ ᱵᱚᱞ ᱜᱟᱛᱮ ᱱᱩᱱᱟᱹᱜ ᱟᱸᱴ ᱤᱭᱟᱹᱣ ᱟᱠᱟᱱᱟ, ᱱᱩᱱᱟᱹᱜ ᱟᱸᱴ ᱯᱨᱚᱪᱚᱞᱤᱛ ᱠᱟᱱᱟ ᱥᱮ ᱱᱩᱱᱟᱹᱜ ᱟᱸᱴ ᱨᱟᱹᱥᱠᱟᱹ ᱱᱚᱣᱟ ᱨᱮ ᱢᱮᱱᱟᱜᱼᱟ ᱦᱚᱲ ᱦᱚᱯᱚᱱᱟᱜ, ᱡᱟᱦᱟᱸᱭ ᱫᱚ ᱱᱚᱣᱟ ᱠᱷᱚᱡ ᱢᱤᱫᱴᱮᱱ ᱦᱚᱸ ᱵᱟᱠᱚ ᱵᱟᱹᱠᱤᱜ ᱠᱟᱱᱟ᱾ ᱡᱚᱛᱚ ᱦᱚᱲ ᱮᱠᱫᱚᱢ ᱵᱚᱞ ᱜᱟᱛᱮᱜ ᱴᱩᱨᱱᱟᱢᱮᱱᱴ ᱥᱮ ᱴᱩᱨᱱᱟᱢᱮᱱᱴ, ᱡᱚᱛᱚ ᱦᱚᱲᱟᱜ ᱢᱚᱱᱮᱨᱮ ᱵᱚᱞ ᱜᱟᱛᱮᱜ, ᱡᱚᱛᱚ ᱦᱚᱲᱟᱜ ᱨᱟᱹᱥᱠᱟᱹ ᱵᱚᱞ ᱜᱟᱛᱮᱜ᱾ ᱡᱚᱛᱚ ᱦᱚᱲᱟᱜ ᱨᱟᱹᱥᱠᱟᱹ ᱫᱚ ᱱᱚᱣᱟ ᱠᱟᱱᱟ, ᱡᱟᱦᱟᱸ ᱫᱚ ᱟᱵᱚ ᱵᱚᱱ ᱧᱮᱞ ᱠᱚᱣᱟ ᱠᱟᱹᱴᱤᱡ ᱠᱷᱚᱡ, ᱱᱤᱛᱚᱜ ᱡᱟᱦᱟᱸ ᱵᱚᱱ ᱧᱮᱞ ᱠᱚᱣᱟ ᱠᱟᱹᱴᱤᱡ ᱠᱷᱚᱡ, ᱠᱟᱹᱴᱤᱡ ᱠᱟᱹᱴᱤᱡ ᱜᱤᱫᱽᱨᱟᱹ ᱵᱚᱞ ᱜᱟᱛᱮᱜ ᱨᱮ ᱟᱹᱰᱤ ᱡᱷᱩᱠᱟᱹᱲ, ᱠᱟᱹᱴᱤᱡ ᱠᱟᱹᱴᱤᱡ ᱜᱤᱫᱽᱨᱟᱹ ᱦᱚᱸ ᱟᱹᱰᱤ ᱨᱟᱹᱥᱠᱟᱹ᱾ ᱠᱟᱹᱴᱤᱡ ᱜᱤᱫᱽᱨᱟᱹ ᱠᱷᱚᱱ ᱱᱚᱣᱟ ᱵᱚᱞ ᱜᱟᱛᱮᱜ ᱚᱸᱰᱮ ᱠᱷᱚᱱ ᱜᱮ ᱮᱛᱚᱦᱚᱵᱚᱜ ᱠᱟᱱᱟ, ᱡᱟᱦᱟᱸ ᱠᱟᱹᱴᱤᱡ ᱜᱤᱫᱽᱨᱟᱹᱣᱟᱜ ᱱᱚᱣᱟ ᱵᱚᱞ ᱜᱟᱛᱮᱜ ᱦᱚᱸ ᱴᱩᱨᱱᱟᱢᱮᱱᱴ ᱟᱹᱰᱤ ᱟᱸᱴ ᱦᱩᱭᱩᱜ ᱠᱟᱱᱟ᱾ ᱦᱟᱨ ᱡᱟᱭᱜᱟ ᱨᱮ, ᱦᱟᱨ ᱟᱛᱳ ᱨᱮ, ᱯᱨᱚᱛᱮᱠ ᱟᱛᱳ ᱨᱮ ᱱᱚᱣᱟ ᱠᱟᱹᱴᱤᱡ ᱠᱟᱹᱴᱤᱡ ᱜᱤᱫᱽᱨᱟᱹᱣᱟᱜ ᱟᱹᱰᱤ ᱟᱸᱴ ᱩᱛᱟᱹᱨ ᱵᱚᱞ ᱜᱟᱛᱮᱜ ᱦᱩᱭᱩᱜ ᱠᱟᱱᱟ᱾ ᱠᱟᱹᱴᱤᱡ ᱜᱤᱫᱽᱨᱟᱹᱣᱟᱜ ᱢᱟ ᱦᱩᱭᱩᱜ ᱠᱟᱱ ᱜᱮ, ᱱᱚᱸᱰᱮ ᱠᱷᱚᱡ ᱜᱮ ᱮᱦᱚᱵᱚᱜ ᱠᱟᱱᱟ ᱵᱚᱞ ᱜᱟᱛᱮᱜ᱾ ᱢᱮᱱᱠᱷᱟᱱ ᱠᱟᱹᱴᱤᱡ ᱜᱤᱫᱽᱨᱟᱹᱣᱟᱜ ᱞᱟᱹᱴᱩ ᱠᱚᱲᱟᱣᱟᱜ ᱦᱚᱸ ᱦᱩᱭᱩᱜ ᱠᱟᱱᱟ᱾ ᱟᱨ ᱱᱚᱝᱠᱟ ᱞᱮᱠᱟᱛᱮ ᱞᱟᱹᱴᱩ ᱠᱚᱲᱟᱣᱟᱜ ᱢᱟ ᱟᱹᱰᱤ ᱡᱳᱨ ᱦᱩᱭᱩᱜ ᱠᱟᱱ ᱜᱮᱭᱟ, ᱢᱮᱱᱠᱷᱟᱱ ᱞᱟᱹᱴᱩ ᱠᱚᱲᱟ ᱥᱩᱢᱩᱝ ᱫᱚ ᱵᱟᱝ, ᱦᱟᱲᱟᱢ ᱦᱚᱲᱟᱜ ᱦᱚᱸ ᱵᱚᱞ ᱜᱟᱛᱮᱜ ᱦᱩᱭᱩᱜ ᱠᱟᱱᱟ᱾ ᱦᱟᱲᱟᱢ ᱠᱚ ᱦᱚᱲ ᱦᱚᱸ ᱵᱚᱞ ᱠᱚ ᱜᱟᱛᱮᱜ ᱠᱟᱱᱟ᱾ ᱦᱟᱲᱟᱢ ᱦᱚᱲ ᱦᱚᱸ ᱵᱚᱞ ᱠᱚ ᱜᱟᱛᱮᱜ ᱠᱟᱱᱟ᱾ ᱟᱨᱦᱚᱸ ᱥᱟᱶᱛᱮᱢ ᱧᱮᱞ ᱞᱮᱠᱷᱟᱱ ᱠᱩᱲᱤ ᱜᱤᱫᱽᱨᱟᱹᱣᱟᱜ ᱦᱚᱸ ᱵᱚᱞ ᱜᱟᱛᱮᱜ, ᱠᱩᱲᱤ ᱜᱤᱫᱽᱨᱟᱹ ᱦᱚᱸ ᱵᱚᱞ ᱜᱟᱛᱮᱜ, ᱟᱨᱦᱚᱸ ᱠᱩᱲᱤ ᱜᱤᱫᱽᱨᱟᱹᱣᱟᱜ ᱦᱚᱸ ᱵᱚᱞ ᱜᱟᱛᱮᱜ᱾ ᱢᱮᱱᱠᱷᱟᱱ ᱟᱭᱳ ᱦᱚᱲ, ᱵᱟᱵᱟ ᱦᱚᱲ ᱡᱚᱛᱚ, ᱠᱚᱲᱟ, ᱦᱟᱲᱟᱢ ᱡᱚᱛᱚ, ᱡᱚᱛᱚ ᱵᱚᱞ ᱜᱟᱛᱮᱜ ᱨᱮᱜᱮ ᱠᱚ ᱵᱷᱤᱲᱟᱹᱣ ᱪᱟᱵᱟᱣ ᱠᱟᱱᱟ᱾ ᱢᱮᱱ ᱠᱮᱭᱟᱢ ᱡᱚᱛᱚ ᱦᱚᱲ ᱜᱮ ᱵᱚᱞ ᱜᱟᱛᱮᱜ᱾ ᱢᱮᱱᱠᱷᱟᱱ ᱱᱚᱝᱠᱟ ᱦᱩᱭ ᱟᱠᱟᱱᱟ, ᱡᱟᱦᱟᱸ ᱫᱚ ᱱᱩᱠᱩ ᱡᱚᱛᱚ ᱦᱚᱲ ᱥᱩᱢᱩᱝ ᱫᱚ ᱵᱟᱝ, ᱯᱟᱭᱚ ᱦᱚᱸ ᱯᱟᱭᱚ ᱵᱚᱞ ᱜᱟᱛᱮᱜ ᱨᱮᱠᱚ ᱵᱷᱤᱲᱟᱹᱣ ᱠᱟᱱᱟ, ᱩᱱᱠᱩᱣᱟᱜ ᱦᱚᱸ ᱵᱚᱞ ᱜᱟᱛᱮᱜ ᱦᱩᱭᱩᱜ ᱠᱟᱱᱟ᱾ ᱡᱟᱦᱟᱸ ᱫᱚ ᱱᱚᱰᱮ ᱨᱟᱡᱷᱚᱱ ᱨᱮ ᱦᱩᱭᱱᱟ, ᱟᱨ ᱱᱚᱝᱠᱟ ᱛᱤᱱᱟᱹᱜ ᱡᱟᱭᱜᱟ ᱨᱮ ᱱᱚᱝᱠᱟ ᱦᱩᱭᱩᱜ ᱠᱟᱱᱟ᱾ ᱢᱮᱱᱠᱷᱟᱱ ᱱᱚᱣᱟ ᱵᱚᱞ ᱜᱟᱛᱮᱜ ᱵᱚᱱ ᱧᱮᱞ ᱠᱮᱭᱟ, ᱵᱚᱞ ᱜᱟᱛᱮᱜ ᱫᱚ ᱮᱠᱮᱱ ᱚᱠᱚᱭᱴᱟᱜ ᱦᱚᱸ ᱵᱟᱠᱚ ᱵᱟᱹᱠᱤᱜ ᱠᱟᱱᱟ ᱱᱚᱣᱟ ᱵᱚᱞ ᱜᱟᱛᱮᱜ, ᱡᱚᱛᱚ ᱜᱮ ᱵᱚᱞ ᱜᱟᱛᱮᱜ᱾ ᱚᱱᱮᱧ ᱞᱟᱹᱭ ᱠᱮᱫ, ᱜᱤᱫᱽᱨᱟᱹ, ᱠᱚᱲᱟ, ᱦᱟᱲᱟᱢ, ᱟᱭᱳ ᱦᱚᱲ, ᱡᱚᱛᱚ᱾ ᱟᱨ ᱟᱭᱳ ᱦᱚᱲ ᱵᱟᱝ ᱠᱟᱛᱮ ᱚᱠᱚᱭ ᱫᱚ ᱟᱭᱳ ᱦᱚᱲ ᱟᱨ ᱵᱟᱵᱟ ᱦᱚᱲ ᱩᱱᱠᱩ ᱵᱤᱪ ᱨᱮᱱ ᱡᱟᱦᱟᱸᱭ ᱫᱚ ᱯᱟᱭᱚ ᱠᱚ ᱦᱩᱭᱩᱜ ᱠᱟᱱᱟ, ᱩᱱᱠᱩ ᱯᱟᱭᱚᱣᱟᱜ ᱦᱚᱸ ᱵᱚᱞ ᱜᱟᱛᱮᱜ ᱦᱩᱭᱩᱜ ᱠᱟᱱᱟ᱾ ᱱᱩᱱᱟᱹᱜ ᱟᱸᱴ ᱵᱚᱞᱮ ᱱᱚᱣᱟ ᱵᱚᱞ ᱜᱟᱛᱮᱜ ᱡᱚᱛᱚ ᱦᱚᱲ ᱠᱚ ᱱᱚᱣᱟ ᱨᱮᱠᱚ ᱤᱱᱵᱷᱚᱞᱵᱷ ᱪᱟᱵᱟᱣ ᱠᱟᱱᱟ, ᱡᱚᱛᱚ ᱦᱚᱲ ᱱᱚᱣᱟ ᱨᱮᱠᱚ ᱨᱟᱹᱥᱠᱟᱹ ᱪᱮᱦᱮᱞ ᱪᱮᱯᱮᱞ ᱪᱟᱵᱟᱣ ᱠᱟᱱᱟ᱾ ᱟᱨ ᱡᱟᱦᱟᱸ ᱱᱚᱣᱟ ᱨᱟᱡᱷᱚᱱ ᱨᱮᱭᱟᱜ ᱵᱚᱞ ᱜᱟᱛᱮᱜ ᱵᱟᱨᱮᱛᱮᱢ ᱠᱟᱛᱷᱟᱭ ᱠᱷᱟᱱ, ᱛᱚ ᱱᱚᱰᱮ ᱠᱷᱚᱡ ᱱᱩᱱᱟᱹᱜ ᱟᱸᱴ ᱵᱚᱱ ᱨᱟᱹᱥᱠᱟᱹᱣ ᱠᱟᱱᱟ, ᱵᱚᱞᱮ ᱚᱱᱟ ᱢᱟ ᱵᱟᱲᱟᱭ ᱠᱟᱱ ᱜᱮ, ᱡᱟᱦᱟᱸᱧ ᱞᱟᱹᱭ ᱠᱮᱫ ᱛᱟᱵᱚᱱᱟ, ᱡᱚᱛᱚ ᱦᱚᱲ ᱱᱚᱣᱟ ᱵᱚᱞ ᱜᱟᱛᱮᱜ ᱨᱮ ᱩᱱᱟᱹᱜ ᱟᱸᱴ ᱵᱚᱱ ᱤᱱᱵᱷᱚᱞᱵᱷ ᱪᱟᱵᱟᱣ ᱠᱟᱱᱟ, ᱡᱟᱦᱟᱸ ᱱᱚᱣᱟ ᱵᱚᱞ ᱜᱟᱛᱮᱜ ᱡᱚᱛᱚ ᱦᱚᱲ ᱵᱚᱱ ᱵᱷᱤᱲᱟᱹᱣ ᱪᱟᱵᱟᱣ ᱠᱟᱱᱟ, ᱡᱚᱛᱚ ᱦᱚᱲ, ᱢᱤᱫᱴᱮᱱ ᱦᱚᱸ ᱵᱟᱭ ᱵᱟᱹᱠᱤᱜ ᱠᱟᱱᱟ᱾ ᱚᱠᱚᱭ ᱦᱟᱲᱟᱢ ᱠᱟᱱᱟᱭ, ᱠᱚᱲᱟ ᱠᱟᱱᱟᱭ, ᱦᱟᱲᱟᱢ ᱠᱟᱱᱟᱭ, ᱵᱩᱲᱦᱤ ᱠᱟᱱᱟᱭ, ᱡᱚᱛᱚ ᱮᱠᱫᱚᱢ ᱪᱤᱞᱤ ᱜᱮ ᱵᱟᱠᱚ ᱵᱟᱹᱠᱤᱜ ᱠᱟᱱᱟ᱾ ᱟᱨ ᱩᱱᱠᱩ ᱥᱩᱢᱩᱝ ᱦᱚᱸ ᱵᱟᱝ, ᱚᱠᱚᱭ ᱵᱤᱪ ᱨᱮᱱ ᱡᱟᱦᱟᱸᱭ ᱫᱚ ᱯᱟᱭᱚ ᱠᱚ ᱢᱮᱛᱟ ᱠᱚ ᱠᱟᱱᱟ, ᱡᱟᱦᱟᱸ ᱦᱤᱱᱫᱤ ᱛᱮᱠᱚ ᱢᱮᱛᱟ ᱠᱚ ᱠᱟᱱᱟ ᱠᱤᱱᱟᱨ, ᱩᱱᱠᱩ ᱜᱮ, ᱩᱱᱠᱩᱣᱟᱜ ᱦᱚᱸ ᱵᱚᱞ ᱜᱟᱛᱮ ᱦᱩᱭᱩᱜ ᱠᱟᱱᱟ, ᱩᱱᱠᱩ ᱦᱚᱸ ᱵᱟᱠᱚ ᱵᱟᱹᱠᱤᱜ ᱠᱟᱱᱟ᱾ ᱡᱚᱛᱚ ᱦᱚᱲ ᱱᱚᱣᱟ ᱨᱮᱠᱚ ᱵᱷᱤᱲᱟᱹᱣ ᱪᱟᱵᱟᱣ ᱠᱟᱱᱟ, ᱵᱩᱡᱷᱟᱹᱣ ᱠᱟᱜ ᱢᱮ᱾ ᱟᱫᱚ ᱱᱚᱣᱟ ᱨᱮᱭᱟᱜ ᱨᱟᱹᱥᱠᱟᱹ ᱱᱩᱱᱟᱹᱜ ᱟᱸᱴ ᱢᱮᱱᱟᱜᱼᱟ ᱟᱵᱚ ᱛᱟᱞᱟᱨᱮ, ᱥᱟᱱᱛᱟᱞ ᱥᱚᱢᱟᱡᱽ ᱨᱮ᱾ ᱢᱮᱱᱠᱷᱟᱱ ᱱᱚᱣᱟᱛᱮ ᱪᱮᱫ ᱪᱚ ᱦᱩᱭᱩᱜ ᱠᱟᱱ, ᱪᱮᱫ ᱵᱟᱝ ᱦᱩᱭᱩᱜ ᱠᱟᱱ, ᱛᱤᱱᱟᱹᱜ ᱯᱷᱟᱭᱫᱟ ᱦᱩᱭᱩᱜ ᱠᱟᱱ, ᱛᱤᱱᱟᱹᱜ ᱱᱩᱠᱥᱟᱱ ᱦᱩᱭᱩᱜ ᱠᱟᱱ, ᱱᱚᱣᱟ ᱫᱚ ᱵᱟᱫ ᱨᱮᱭᱟᱜ ᱠᱟᱛᱷᱟ ᱠᱟᱱᱟ᱾ ᱢᱮᱱᱠᱷᱟᱱ ᱮᱱᱛᱮ ᱨᱮᱦᱚᱸ ᱱᱚᱣᱟ ᱢᱟᱱᱟᱣ ᱦᱩᱭᱩᱜᱼᱟ ᱡᱮ ᱱᱚᱣᱟ ᱨᱮᱜᱮ ᱡᱚᱛᱚ ᱦᱚᱲ ᱵᱚᱱ ᱵᱷᱤᱲᱟᱹᱣ ᱪᱟᱵᱟᱣ ᱠᱟᱱᱟ᱾ ᱡᱚᱛᱚ ᱥᱟᱱᱛᱟᱞ ᱦᱚᱯᱚᱱ ᱠᱚ, ᱡᱟᱦᱟᱸᱭᱟᱜ ᱩᱢᱮᱨ ᱨᱮᱭᱟᱜ ᱥᱤᱢᱟᱹ ᱵᱟᱹᱱᱩᱜᱼᱟ ᱱᱚᱣᱟ ᱨᱮ, ᱡᱚᱛᱚ ᱦᱚᱲ, ᱡᱚᱛᱚ ᱜᱮ ᱱᱚᱣᱟ ᱨᱮ ᱟᱵᱚ ᱵᱚᱱ ᱵᱷᱤᱲᱟᱹᱣ ᱪᱟᱵᱟᱣ ᱠᱟᱱᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱛᱚ ᱡᱟᱦᱟᱸ ᱱᱚᱰᱮ ᱨᱟᱡᱽᱦᱚᱱ ᱨᱮᱭᱟᱜ ᱠᱟᱛᱷᱟ ᱵᱚᱱ ᱜᱟᱞᱢᱟᱨᱟᱣ ᱠᱟᱱ ᱛᱟᱦᱮᱸᱫ, ᱨᱟᱡᱽᱦᱚᱱ ᱨᱮᱭᱟᱜ ᱢᱮᱞᱟ ᱨᱮᱭᱟᱜ ᱫᱚ ᱱᱚᱣᱟ ᱠᱟᱱᱟ ᱡᱮ ᱡᱟᱦᱟᱸ ᱚᱸᱰᱮ ᱞᱟᱦᱟᱨᱮ ᱡᱟᱦᱟᱸ ᱯᱨᱟᱭᱤᱡᱽ ᱵᱟᱨᱮᱛᱮ ᱤᱧ ᱪᱟᱨᱪᱟ ᱞᱮᱫ ᱛᱟᱵᱚᱱᱟ, ᱡᱟᱦᱟᱸᱧ ᱞᱟᱹᱭ ᱞᱮᱫ ᱛᱟᱵᱚᱱᱟ, 12-13 ᱞᱟᱠᱷ ᱨᱮᱭᱟᱜ ᱱᱚᱰᱮᱱᱟᱜ ᱜᱟᱛᱮᱜ ᱛᱟᱦᱮᱸ ᱠᱟᱱᱟ, ᱱᱚᱰᱮ ᱤᱱᱟᱹᱜ ᱨᱮᱭᱟᱜ ᱯᱨᱟᱭᱤᱡᱽ ᱛᱟᱦᱮᱸ ᱠᱟᱱᱟ᱾ ᱟᱨᱦᱚᱸ ᱥᱟᱶᱛᱮ ᱡᱟᱦᱟᱸ ᱠᱷᱚᱨᱚᱪ ᱯᱟᱲᱟᱣᱱᱟ, ᱚᱸᱰᱮ ᱛᱤᱱᱟᱹᱜ ᱵᱮᱵᱚᱥᱛᱷᱟ ᱛᱟᱦᱮᱸ ᱠᱟᱱᱟ, ᱚᱸᱰᱮᱱᱟᱜ ᱴᱮᱱᱴ ᱣᱟᱜᱮᱨᱟ ᱣᱟᱜᱮᱨᱟ, ᱡᱟᱦᱟᱸ ᱥᱟᱵ ᱥᱟᱯᱲᱟᱣ ᱥᱮ ᱵᱮᱵᱚᱥᱛᱷᱟ ᱢᱮᱱ ᱠᱮᱭᱟ, ᱱᱚᱣᱟ ᱛᱟᱦᱮᱸ ᱠᱟᱱᱟ, ᱱᱚᱣᱟ ᱢᱟ ᱟᱞᱟᱜᱽ᱾ ᱛᱚ ᱱᱩᱱᱟᱹᱜ ᱰᱷᱮᱨ ᱡᱟᱦᱟᱸ ᱨᱟᱡᱽᱦᱚᱱ ᱟᱛᱳ ᱨᱮᱱ ᱦᱚᱲ, ᱩᱱᱠᱩ ᱠᱚᱢᱤᱴᱤ ᱨᱮᱱ ᱦᱚᱲ ᱱᱩᱱᱟᱹᱜ ᱰᱷᱮᱨ ᱠᱚ ᱠᱷᱚᱨᱪᱟ ᱫᱟᱲᱮᱭᱟᱜ ᱠᱟᱱᱟ, ᱡᱟᱦᱟᱸ ᱫᱚ ᱞᱮᱠᱷᱟ ᱧᱟᱢ ᱞᱮᱠᱷᱟᱱ ᱡᱟᱦᱟᱸ 12-13 ᱞᱟᱠᱷ, ᱟᱨ ᱥᱟᱶᱛᱮ ᱡᱚ ᱴᱮᱱᱴ ᱛᱟᱦᱮᱸ ᱠᱟᱱᱟ ᱚᱱᱟ ᱢᱟ ᱟᱞᱟᱜᱽ, ᱱᱚᱝᱠᱟ ᱡᱟᱦᱟᱸ ᱵᱮᱵᱚᱥᱛᱷᱟ ᱛᱟᱦᱮᱸ ᱠᱟᱱᱟ ᱚᱱᱟ ᱢᱟ ᱟᱞᱟᱜᱽ᱾ ᱛᱚ ᱱᱚᱝᱠᱟ ᱞᱮᱠᱟᱛᱮ ᱱᱩᱱᱟᱹᱜ ᱰᱷᱮᱨ ᱱᱩᱠᱩ ᱠᱚ ᱠᱷᱚᱨᱪᱟ ᱫᱟᱲᱮᱭᱟᱜ ᱠᱟᱱᱟ᱾ ᱟᱨᱦᱚᱸ ᱵᱟᱲᱟᱭ ᱧᱟᱢ ᱠᱟᱱᱟ, ᱡᱟᱦᱟᱸ ᱫᱚ ᱚᱸᱰᱮ ᱨᱟᱡᱽᱦᱚᱱ ᱨᱮ ᱡᱟᱦᱟᱸ ᱴᱩᱨᱱᱟᱢᱮᱱᱴ ᱦᱩᱭᱱᱟ, ᱚᱱᱟ ᱴᱩᱨᱱᱟᱢᱮᱱᱴ ᱨᱮᱫᱚ ᱡᱟᱦᱟᱸ ᱠᱚᱨᱮ ᱴᱩᱨᱱᱟᱢᱮᱱᱴ ᱦᱩᱭᱩᱜ ᱠᱟᱱᱟ, ᱚᱱᱟᱨᱮ ᱯᱷᱤᱥ ᱠᱚ ᱫᱚᱦᱚᱭᱮᱫᱟ᱾ ᱡᱟᱦᱟᱸ ᱠᱷᱤᱞᱟᱲᱤ ᱠᱚ ᱦᱤᱡᱩᱜ ᱠᱟᱱᱟ, ᱡᱟᱦᱟᱸᱭᱟᱜ ᱴᱤᱢ ᱨᱮᱱ ᱠᱷᱤᱞᱟᱲᱤ ᱚᱸᱰᱮ ᱠᱚ ᱱᱟᱢᱟᱝᱠᱚᱱ ᱫᱟ, ᱥᱮ ᱡᱟᱦᱟᱸᱭ ᱚᱸᱰᱮ ᱠᱚ ᱮᱱᱴᱨᱤᱭᱮᱫᱟ, ᱛᱚ ᱩᱱᱠᱩ ᱴᱷᱮᱡ ᱯᱷᱤᱥ ᱠᱚ ᱞᱟᱫᱮᱭᱟᱠᱚ ᱠᱟᱱᱟ᱾ ᱢᱮᱱᱠᱷᱟᱱ ᱡᱟᱦᱟᱸ ᱱᱚᱰᱮ, ᱡᱟᱦᱟᱸ ᱱᱩᱱᱟᱹᱜ ᱰᱷᱮᱨ ᱯᱨᱟᱭᱤᱡᱽ, ᱚᱸᱰᱮ ᱱᱩᱱᱟᱹᱜ ᱱᱟᱢᱰᱟᱠ ᱵᱚᱞ ᱜᱟᱛᱮᱜ ᱦᱩᱭᱱᱟ, ᱡᱟᱦᱟᱸ ᱫᱚ ᱱᱚᱰᱮ ᱯᱷᱨᱤ ᱛᱮᱠᱚ ᱢᱮᱱᱫᱟ, ᱡᱟᱦᱟᱸ ᱱᱚᱰᱮ ᱮᱱᱴᱨᱤ ᱯᱷᱤᱥ ᱪᱮᱫ ᱦᱚᱸ ᱵᱟᱝ ᱛᱟᱦᱮᱸ ᱠᱟᱱᱟ, ᱱᱚᱰᱮ ᱫᱚ ᱯᱩᱨᱟᱹᱯᱩᱨᱤ ᱯᱷᱨᱤ ᱛᱮ ᱱᱩᱠᱩ ᱠᱚ ᱵᱚᱞ ᱠᱚ ᱜᱟᱛᱮ ᱦᱚᱪᱚ ᱠᱮᱫ ᱠᱚᱣᱟ᱾ ᱱᱚᱣᱟ ᱱᱚᱝᱠᱟᱱᱟᱜ ᱚᱸᱰᱮᱱᱟᱜ ᱥᱚᱢᱟᱪᱟᱨ ᱥᱮ ᱚᱸᱰᱮᱱᱟᱜ ᱱᱚᱣᱟ ᱵᱟᱲᱟᱭ ᱧᱟᱢ ᱟᱠᱟᱱᱟ᱾ ᱛᱚ ᱟᱵᱚ ᱱᱚᱣᱟ ᱦᱤᱥᱟᱹᱵ ᱛᱮ ᱟᱵᱚ ᱵᱚᱱ ᱜᱩᱱᱟᱹᱱᱚᱜᱼᱟ, ᱟᱵᱚ ᱵᱚᱱ ᱩᱭᱦᱟᱹᱨᱚᱜᱼᱟ ᱡᱮ ᱟᱹᱠᱷᱤᱨ ᱱᱩᱠᱩ ᱚᱸᱰᱮ ᱩᱱᱟᱹᱜ ᱰᱷᱮᱨ ᱠᱚ ᱠᱷᱚᱨᱪᱟᱭᱮᱫᱟ, ᱟᱹᱠᱷᱤᱨ ᱪᱮᱫ ᱞᱟᱹᱜᱤᱫ ᱠᱚ ᱠᱷᱚᱨᱪᱟᱭᱮᱫᱟ? ᱵᱚᱞ ᱜᱟᱛᱮ ᱨᱮ ᱟᱹᱠᱷᱤᱨ ᱪᱮᱫ ᱢᱮᱱᱟᱜᱼᱟ? ᱟᱨ ᱪᱮᱫᱟᱜ ᱠᱚ ᱠᱷᱚᱨᱪᱟᱭᱮᱫᱟ ᱱᱩᱱᱟᱹᱜ ᱰᱷᱮᱨ? ᱟᱨ ᱡᱟᱦᱟᱸ ᱚᱸᱰᱮ ᱩᱱᱠᱩ ᱨᱟᱡᱽᱫᱷᱟᱱ ᱨᱮᱱ ᱱᱩᱱᱟᱹᱜ ᱰᱷᱮᱨ ᱠᱚ ᱠᱷᱟᱨᱪᱟ ᱫᱟᱲᱮᱭᱟᱜ ᱠᱟᱱᱟ, ᱱᱩᱱᱟᱹᱜ ᱰᱷᱮᱨ, ᱡᱟᱦᱟᱸ ᱫᱚ ᱡᱟᱦᱟᱸ ᱨᱮ ᱵᱚᱞ ᱜᱟᱛᱮᱜ ᱦᱩᱭᱩᱜ ᱠᱟᱱᱟ, 40-50 ᱦᱟᱡᱟᱨ ᱨᱮᱭᱟᱜ ᱜᱟᱛᱮᱜ ᱦᱩᱭᱩᱜ ᱠᱟᱱᱟ, ᱟᱨ 40-50 ᱦᱟᱡᱟᱨ ᱨᱮ ᱚᱱᱟ ᱨᱮᱦᱚᱸ ᱩᱱᱠᱩ ᱡᱟᱦᱟᱸ ᱫᱚ ᱡᱟᱦᱟᱸ ᱨᱮᱱ ᱴᱤᱢ ᱠᱚ ᱦᱤᱡᱩᱜ ᱠᱟᱱᱟ, ᱩᱱᱠᱩ ᱴᱷᱮᱡ ᱠᱷᱚᱱ ᱯᱷᱤᱥ ᱠᱚ ᱦᱟᱛᱟᱣ ᱮᱫᱟ᱾ ᱢᱮᱱᱠᱷᱟᱱ ᱱᱩᱠᱩ 12-13 ᱞᱟᱠᱷ ᱯᱨᱟᱭᱤᱡᱽ ᱠᱚ ᱦᱟᱹᱴᱤᱧ ᱫᱟᱲᱮᱭᱟᱜ ᱠᱟᱱᱟ, ᱢᱮᱱᱠᱷᱟᱱ ᱚᱱᱟᱨᱮ ᱯᱷᱤᱥ ᱛᱷᱚᱲᱟ ᱜᱟᱱ ᱦᱚᱸ ᱵᱟᱠᱚ ᱞᱟᱫᱮᱭᱟᱠᱚ ᱠᱟᱱᱟ, ᱮᱠᱫᱚᱢ ᱯᱷᱨᱤ ᱛᱮ ᱩᱱᱠᱩ ᱠᱚ ᱚᱸᱰᱮ ᱮᱱᱴᱨᱤ ᱠᱚ ᱦᱟᱛᱟᱣᱮᱫ ᱛᱟᱠᱚᱣᱟ᱾ ᱛᱚ ᱱᱚᱝᱠᱟ ᱦᱩᱭ ᱠᱟᱱᱟ᱾ ᱟᱹᱠᱷᱤᱨ ᱱᱩᱠᱩ ᱚᱸᱰᱮ ᱱᱚᱣᱟ ᱟᱵᱚ ᱵᱚᱱ ᱜᱩᱱᱟᱹᱱᱚᱜᱼᱟ ᱪᱮ ᱨᱟᱡᱽᱦᱚᱱ ᱦᱚᱲ ᱱᱩᱠᱩ ᱱᱩᱱᱟᱹᱜ ᱰᱷᱮᱨ ᱯᱟᱭᱥᱟ ᱥᱮ ᱱᱩᱱᱟᱹᱜ ᱰᱷᱮᱨ ᱴᱟᱠᱟ ᱩᱱᱠᱩᱣᱟᱜ ᱟᱢᱫᱟᱱᱤ ᱢᱮᱱᱟᱜ ᱛᱟᱠᱚᱣᱟ ᱥᱮ ᱱᱩᱱᱟᱹᱜ ᱰᱷᱮᱨ ᱠᱚ ᱩᱱᱠᱩ ᱠᱚ ᱴᱟᱠᱟ ᱠᱚ ᱟᱨᱡᱟᱣ ᱮᱫᱟ ᱡᱮ ᱩᱱᱠᱩ ᱱᱩᱱᱟᱹᱜ ᱠᱚ ᱫᱟᱱ ᱫᱟᱲᱮᱭᱟᱜ ᱠᱟᱱᱟ ᱢᱮᱱᱛᱮ? ᱱᱚᱣᱟ ᱟᱹᱰᱤ ᱢᱟᱨᱟᱝ ᱦᱩᱫᱤᱥ ᱨᱮᱭᱟᱜ ᱠᱟᱛᱷᱟ ᱠᱟᱱᱟ᱾ ᱱᱚᱣᱟ ᱟᱫᱷᱟᱨ ᱛᱮ ᱟᱵᱚ ᱵᱚᱱ ᱵᱩᱡᱷᱟᱹᱣ ᱠᱮᱭᱟ, ᱠᱟᱹᱦᱤ ᱱᱟ ᱠᱟᱹᱦᱤ ᱱᱩᱠᱩ ᱡᱟᱦᱟᱸᱭ ᱴᱷᱮᱱ ᱥᱟᱦᱟᱨᱟ ᱠᱚ ᱦᱟᱛᱟᱣ ᱠᱟᱫᱟ᱾ ᱟᱹᱠᱷᱤᱨ ᱡᱟᱦᱟᱸᱭ ᱴᱷᱮᱱ ᱥᱟᱦᱟᱨᱟ ᱠᱚ ᱦᱟᱛᱟᱣ ᱠᱟᱫ ᱠᱷᱟᱡ, ᱡᱟᱦᱟᱸᱭ ᱫᱚ ᱚᱱᱠᱟᱱ ᱯᱟᱭᱥᱟ ᱴᱟᱠᱟ ᱵᱟᱞᱟᱭ ᱴᱷᱮᱡ ᱜᱮ ᱥᱟᱦᱟᱨᱟ ᱠᱚ ᱦᱟᱛᱟᱣ ᱠᱟᱫᱟ᱾ ᱟᱨ ᱡᱟᱦᱟᱸᱭ ᱯᱟᱭᱥᱟ ᱴᱟᱠᱟ ᱵᱟᱞᱟ ᱫᱚᱵᱚᱱ ᱢᱮᱱ ᱠᱮᱭᱟ, ᱡᱟᱦᱟᱸᱭ ᱠᱳᱢᱯᱟᱱᱤ ᱥᱮ ᱡᱟᱦᱟᱸᱭ ᱱᱮᱛᱟ ᱠᱚ, ᱡᱟᱦᱟᱸᱭ ᱠᱳᱢᱯᱟᱱᱤ ᱟᱨ ᱵᱟᱝᱠᱷᱟᱱ ᱡᱟᱦᱟᱸᱭ ᱱᱮᱛᱟ ᱠᱚ ᱴᱷᱮᱱ ᱱᱩᱠᱩ ᱯᱟᱭᱥᱟ ᱠᱚ ᱦᱟᱛᱟᱣ ᱠᱟᱫᱟ, ᱛᱚᱵᱮ ᱨᱮᱜᱮ ᱱᱩᱠᱩ ᱱᱩᱱᱟᱹᱜ ᱯᱨᱟᱭᱤᱡᱽ ᱱᱚᱰᱮ ᱥᱮ ᱱᱩᱱᱟᱹᱜ ᱰᱷᱮᱨ ᱴᱟᱠᱟ ᱚᱸᱰᱮ ᱠᱚ ᱫᱟᱱᱮᱫ ᱠᱟᱱᱟ᱾ ᱢᱮᱱᱠᱷᱟᱱ ᱟᱹᱠᱷᱤᱨ ᱡᱩᱫᱤ ᱡᱟᱦᱟᱸᱭ ᱱᱮᱛᱟ ᱴᱷᱮᱱ ᱥᱮ ᱡᱟᱦᱟᱸᱭ ᱠᱳᱢᱯᱟᱱᱤ ᱴᱷᱮᱱ ᱱᱩᱱᱟᱹᱜ ᱰᱷᱮᱨ ᱴᱟᱠᱟ ᱩᱱᱠᱩ ᱠᱚ ᱥᱟᱦᱟᱨᱟ ᱠᱚ ᱦᱟᱛᱟᱣ ᱟᱠᱟᱫ ᱠᱷᱟᱡ ᱥᱮ ᱡᱟᱦᱟᱸᱭ ᱠᱚ ᱠᱚᱭ ᱟᱠᱟᱫ ᱠᱚ ᱠᱷᱟᱡ, ᱡᱟᱦᱟᱸᱭ ᱱᱮᱛᱟ ᱥᱮ ᱡᱟᱦᱟᱸᱭ ᱠᱳᱢᱯᱟᱱᱤ ᱡᱩᱫᱤ ᱮᱢᱚᱜ ᱠᱟᱱ ᱠᱷᱟᱡ ᱩᱱᱟᱹᱜ ᱴᱟᱠᱟ, ᱟᱹᱠᱷᱤᱨ ᱫᱚ ᱵᱚᱞ ᱜᱟᱛᱮᱜ ᱨᱮᱜᱮ ᱪᱮᱫᱟᱜ ᱮᱢᱚᱜ ᱠᱟᱱᱟ? ᱟᱨᱦᱚᱸ ᱮᱴᱟᱜ ᱮᱴᱟᱜᱟᱜ ᱡᱟᱦᱟᱱᱟᱜ ᱠᱟᱹᱢᱤ ᱨᱮ ᱥᱮ ᱥᱟᱢᱟᱡᱤᱠ ᱠᱟᱹᱢᱤ ᱨᱮ ᱚᱱᱠᱟᱱᱟᱜ ᱦᱩᱭ ᱫᱟᱲᱮ ᱠᱚᱜᱼᱟ᱾ ᱢᱮᱱᱠᱷᱟᱱ ᱟᱹᱠᱷᱤᱨ ᱵᱚᱞ ᱜᱟᱛᱮᱜ ᱨᱮᱜᱮ ᱪᱮᱫᱟᱜ ᱠᱚ ᱮᱢᱚᱜ ᱠᱟᱱᱟ? ᱱᱚᱣᱟ ᱟᱹᱰᱤ ᱢᱟᱨᱟᱝ ᱦᱩᱫᱤᱥ ᱨᱮᱭᱟᱜ ᱠᱟᱛᱷᱟ ᱠᱟᱱᱟ᱾ ᱱᱚᱣᱟ ᱟᱵᱚ ᱟᱹᱰᱤ ᱢᱟᱨᱟᱝ ᱪᱤᱱᱛᱟᱹ ᱨᱮᱭᱟᱜ ᱵᱤᱥᱚᱭ ᱠᱟᱱᱟ ᱡᱮ ᱟᱹᱠᱷᱤᱨ ᱛᱮᱦᱮᱧ ᱢᱮᱞᱟ ᱧᱩᱛᱩᱢ ᱛᱮ ᱡᱟᱦᱟᱸᱭ ᱱᱮᱛᱟ ᱥᱮ ᱡᱟᱦᱟᱸᱭ ᱠᱳᱢᱯᱟᱱᱤ ᱱᱤᱛᱚᱜ ᱟᱵᱚ ᱴᱷᱮᱡ ᱯᱟᱭᱥᱟ ᱪᱮᱫᱟᱜ ᱠᱚ ᱮᱢᱚᱜ ᱠᱟᱱᱟ? ᱡᱮ ᱩᱱᱠᱩ ᱠᱳᱢᱯᱟᱱᱤ ᱟᱵᱚᱣᱟᱜ ᱱᱚᱣᱟ ᱢᱮᱞᱟ ᱴᱷᱮᱞᱟ ᱞᱟᱹᱜᱤᱫ ᱩᱱᱟᱹᱜ ᱜᱚᱨᱚᱡᱽ ᱥᱮ ᱩᱱᱟᱹᱜ ᱫᱟᱱ ᱢᱮᱱᱟᱜ ᱛᱟᱠᱚᱣᱟ? ᱱᱚᱣᱟ ᱟᱹᱰᱤ ᱢᱟᱨᱟᱝ ᱦᱩᱫᱤᱥ ᱨᱮᱭᱟᱜ ᱠᱟᱛᱷᱟ ᱠᱟᱱᱟ᱾ ᱟᱹᱠᱷᱤᱨ ᱩᱱᱠᱩ ᱪᱮᱫ ᱞᱟᱜᱟᱣᱟᱜ ᱠᱚᱣᱟ ᱟᱵᱚᱣᱟᱜ ᱱᱚᱣᱟ ᱢᱮᱞᱟ ᱞᱟᱹᱜᱤᱫ ᱛᱮ? ᱱᱚᱣᱟ ᱨᱮᱭᱟᱜ ᱩᱱᱟᱹᱜ ᱨᱟᱹᱥᱠᱟᱹ ᱩᱱᱠᱩ ᱪᱮᱫᱟᱜ ᱢᱮᱱᱟᱜ ᱛᱟᱠᱚᱣᱟ ᱡᱮ ᱛᱮᱦᱮᱧ ᱩᱱᱠᱩ ᱱᱩᱱᱟᱹᱜ ᱱᱩᱱᱟᱹᱜ ᱴᱟᱠᱟ ᱠᱚ ᱮᱢᱚᱜ ᱠᱟᱱᱟ ᱢᱮᱱᱛᱮ? ᱱᱚᱣᱟ ᱨᱮᱫᱚ ᱠᱟᱹᱦᱤ ᱱᱟ ᱠᱟᱹᱦᱤ ᱱᱚᱣᱟ ᱨᱮ ᱩᱱᱠᱩᱣᱟᱜ ᱟᱹᱰᱤ ᱢᱟᱨᱟᱝ ଷᱰᱭᱚᱱᱛᱨᱚ ᱢᱮᱱᱟᱜᱼᱟ, ᱟᱹᱰᱤ ᱢᱟᱨᱟᱝ ᱠᱟᱛᱷᱟ ᱢᱮᱱᱟᱜᱼᱟ, ᱩᱠᱩ ᱠᱟᱛᱷᱟ ᱢᱮᱱᱟᱜᱼᱟ᱾ ᱚᱱᱟ ᱡᱟᱦᱟᱸ ᱠᱟᱛᱷᱟ ᱩᱠᱩ ᱫᱟᱯᱟᱞ ᱟᱠᱟᱱᱟ ᱡᱮ ᱩᱱᱠᱩ ᱱᱚᱣᱟ ᱞᱟᱹᱜᱤᱫ ᱛᱮ ᱩᱱᱠᱩ ᱪᱮᱫ ᱪᱚᱠᱚ ᱪᱮᱠᱟᱭᱮᱫ ᱞᱟᱹᱜᱤᱫ᱾ ᱟᱨ ᱱᱚᱣᱟ ᱵᱟᱠᱷᱨᱟ ᱛᱮ ᱩᱱᱠᱩ ᱫᱚ ᱡᱟᱦᱟᱱᱟᱜ ᱵᱟᱝ ᱡᱟᱦᱟᱱᱟᱜ ᱩᱱᱠᱩᱣᱟᱜ ᱞᱟᱵᱷ ᱢᱮᱱᱟᱜ ᱛᱟᱠᱚᱣᱟ, ᱛᱚᱵᱮ ᱨᱮᱜᱮ ᱱᱩᱱᱟᱹᱜ ᱱᱩᱱᱟᱹᱜ ᱴᱟᱠᱟ ᱩᱱᱠᱩ ᱠᱚ ᱮᱢᱚᱜ ᱠᱟᱱᱟ᱾ ᱟᱨ ᱦᱳ ᱱᱟ ᱵᱟᱝ ᱦᱳ, ᱱᱩᱠᱩ ᱱᱚᱣᱟ ᱢᱟᱨᱟᱝ ᱨᱮᱭᱟᱜ ᱟᱹᱰᱤ ᱢᱟᱨᱟᱝ ଷᱰᱭᱚᱱᱛᱨᱚ ᱠᱟᱱ ᱛᱟᱠᱚᱣᱟ᱾ ᱟᱨ ᱚᱱᱟ ᱦᱤᱥᱟᱹᱵ ᱛᱮ ᱟᱵᱚ ᱥᱟᱱᱛᱟᱞ ᱥᱚᱢᱟᱡᱽ, ᱟᱵᱚᱣᱟᱜ ᱦᱚᱠ ᱚᱫᱷᱤᱠᱟᱨ ᱟᱵᱚ ᱵᱚᱱ ᱟᱹᱠᱷᱨᱤᱧᱮᱫ ᱠᱟᱱᱟ᱾ ᱟᱨ ᱱᱚᱰᱮ ᱠᱚ ᱢᱚᱡᱽᱵᱩᱨᱮᱫ ᱵᱚᱱᱟ᱾ ᱟᱨ ᱱᱚᱣᱟ ᱠᱟᱠᱷᱟᱱ ᱛᱮ ᱩᱱᱠᱩ ᱡᱟᱦᱟᱸ ᱴᱷᱮᱡ ᱜᱮ ᱟᱵᱚ ᱪᱮᱛᱟᱱ ᱨᱮ ᱦᱟᱛ ᱠᱚ ᱞᱟᱜᱟᱣᱮᱫ ᱠᱟᱱ, ᱟᱵᱚᱣᱟᱜ ᱡᱤᱱᱤᱥ ᱨᱮ ᱩᱱᱠᱩ ᱠᱚ ᱥᱤᱵᱟᱹᱲᱮᱫ ᱵᱚᱱ ᱨᱮ ᱡᱟᱦᱟᱸ ᱵᱟᱵᱚᱱ ᱨᱚᱲ ᱫᱟᱲᱮᱭᱟᱜ ᱠᱟᱱᱟ᱾ ᱱᱚᱜᱼᱚ ᱱᱚᱰᱮ ᱠᱟᱱ ᱜᱮᱭᱟ ᱟᱵᱚᱣᱟᱜ ᱢᱮᱱ ᱠᱚᱢᱡᱳᱨᱤ᱾ ᱟᱨ ᱱᱚᱣᱟ ᱠᱷᱟᱹᱛᱤᱨ ᱛᱮ ᱛᱮᱦᱮᱧ ᱟᱵᱚ ᱥᱟᱱᱛᱟᱞ ᱥᱚᱢᱟᱡᱽ, ᱟᱵᱚᱣᱟᱜ ᱦᱚᱠ ᱚᱫᱷᱤᱠᱟᱨ, ᱟᱵᱚᱣᱟᱜ ᱦᱟᱥᱟ ᱡᱟᱭᱜᱟ ᱡᱩᱢᱤ ᱥᱟᱱᱟᱢ ᱱᱤᱞᱟᱹᱢ ᱪᱟᱵᱟᱜ ᱠᱟᱱ ᱛᱟᱵᱚᱱᱟ᱾ ᱠᱟᱨᱚᱱ ᱱᱚᱜᱼᱚᱭ ᱱᱚᱰᱮ ᱟᱵᱚᱣᱟᱜ ᱱᱟᱹᱛᱷᱩ ᱡᱟᱦᱟᱸ ᱪᱮᱫ ᱞᱮᱠᱟ ᱢᱟᱞ ᱡᱟᱞ ᱠᱚ ᱱᱟᱹᱛᱷᱩᱭᱮᱫ ᱠᱚᱣᱟ, ᱚᱱᱠᱟ ᱜᱮ ᱟᱵᱚ ᱦᱚᱸᱠᱚ ᱱᱟᱹᱛᱷᱩᱭᱮᱫ ᱵᱚᱱᱟ ᱱᱚᱜᱼᱚ ᱱᱚᱝᱠᱟ᱾ ᱟᱨ ᱚᱱᱟ ᱱᱟᱹᱛᱷᱩ ᱨᱮ ᱡᱩᱫᱤ ᱵᱟᱵᱮᱨ ᱮ ᱞᱟᱜᱟᱣᱟᱢ ᱠᱷᱟᱱ ᱚᱠᱟ ᱥᱮᱫ ᱜᱮ ᱵᱟᱢ ᱪᱟᱞᱟᱣ ᱫᱟᱲᱮᱭᱟᱜᱼᱟ᱾ ᱪᱮᱫ ᱞᱮᱠᱟ ᱢᱟᱞ ᱡᱟᱞ ᱚᱠᱚᱭ ᱴᱷᱮᱡ ᱠᱷᱩᱵ ᱮ ᱵᱟᱫᱢᱟᱥ ᱠᱟᱱ ᱠᱷᱟᱡ ᱟᱨ ᱵᱟᱫᱢᱟᱥ ᱢᱟᱞ ᱡᱟᱞ ᱩᱱᱠᱩ ᱠᱚ ᱱᱟᱹᱛᱷᱩᱭᱮᱫ ᱠᱚᱣᱟ, ᱛᱚᱵᱮ ᱠᱚ ᱠᱚᱵᱚᱡᱮᱫ ᱠᱚᱣᱟ᱾ ᱟᱨ ᱱᱚᱝᱠᱟ ᱜᱮ ᱟᱵᱚᱣᱟᱜ ᱦᱚᱸ ᱱᱚᱣᱟ ᱢᱤᱫᱴᱮᱡ ᱱᱟᱹᱛᱷᱩ ᱠᱟᱱᱟ᱾ ᱟᱨ ᱱᱚᱝᱠᱟ ᱛᱮᱠᱚ ᱱᱟᱹᱛᱷᱩᱭᱮᱫ ᱵᱚᱱᱟ, ᱟᱨ ᱱᱚᱝᱠᱟᱛᱮ ᱟᱵᱚ ᱠᱚ ᱠᱚᱵᱚᱡᱮᱫ ᱵᱚᱱᱟ᱾ ᱟᱨ ᱚᱱᱟ ᱤᱭᱟᱹᱛᱮ ᱟᱵᱚᱣᱟᱜ ᱡᱟᱭᱜᱟ ᱡᱩᱢᱤ, ᱟᱵᱚᱣᱟᱜ ᱦᱚᱠ ᱚᱫᱷᱤᱠᱟᱨ ᱟᱵᱚ ᱵᱚᱱ ᱥᱤᱵᱟᱹᱲᱚᱜ ᱠᱟᱱᱟ᱾ ᱛᱚ ᱱᱚᱣᱟ ᱛᱟᱦᱮᱸ ᱠᱟᱱᱟ ᱛᱮᱦᱮᱧᱟᱜ ᱱᱚᱣᱟ ᱵᱷᱤᱰᱤᱭᱳ᱾ ᱛᱮᱦᱮᱧ ᱱᱚᱣᱟ ᱵᱚᱞ ᱜᱟᱛᱮ ᱤᱫᱤ ᱠᱟᱛᱮᱫ, ᱵᱚᱞ ᱜᱟᱛᱮ ᱨᱮ ᱟᱵᱚ ᱪᱮᱫᱟᱜ ᱵᱚᱱ ᱨᱟᱹᱥᱠᱟᱹᱜ ᱠᱟᱱᱟ, ᱩᱱᱟᱹᱜ ᱟᱸᱴ ᱡᱚᱛᱚ ᱦᱚᱲ ᱵᱚᱱ ᱵᱷᱤᱲᱟᱹᱣ ᱪᱟᱵᱟᱣ ᱠᱟᱱᱟ, ᱡᱚᱛᱚ ᱦᱚᱲᱟᱜ ᱢᱚᱱᱮ ᱨᱮ ᱱᱚᱣᱟ ᱵᱟᱹᱭᱴᱷᱟᱹᱣ ᱴᱷᱤᱠ ᱠᱟᱱᱟ᱾ ᱟᱨ ᱚᱱᱟ ᱤᱭᱟᱹᱛᱮ ᱩᱱᱟᱹᱜ ᱨᱟᱹᱥᱠᱟᱹ, ᱟᱨ ᱱᱚᱣᱟ ᱠᱟᱠᱷᱟᱱ ᱛᱮ, ᱱᱚᱣᱟ ᱠᱷᱟᱹᱛᱤᱨ ᱛᱮ, ᱱᱚᱣᱟ ᱵᱚᱞ ᱜᱟᱛᱮ ᱠᱷᱟᱹᱛᱤᱨ ᱛᱮ, ᱱᱚᱣᱟ ᱢᱮᱞᱟ ᱠᱷᱟᱹᱛᱤᱨ ᱛᱮ ᱛᱮᱦᱮᱧ ᱟᱵᱚᱣᱟᱜ ᱡᱟᱭᱜᱟ ᱡᱩᱢᱤ, ᱟᱵᱚᱣᱟᱜ ᱤᱡᱽᱡᱚᱛ, ᱟᱵᱚᱣᱟᱜ ᱦᱚᱠ ᱚᱫᱷᱤᱠᱟᱨ ᱱᱚᱣᱟ ᱵᱚᱱ ᱥᱤᱵᱟᱹᱲ ᱪᱟᱵᱟᱜ ᱠᱟᱱᱟ, ᱵᱟᱵᱚᱱ ᱧᱟᱢ ᱫᱟᱲᱮᱭᱟᱜ ᱠᱟᱱᱟ᱾ ᱱᱚᱣᱟ ᱢᱤᱫᱴᱮᱡ ᱫᱟᱣ ᱨᱮ ᱪᱟᱞᱟᱜ ᱠᱟᱱ ᱛᱟᱵᱚᱱᱟ᱾ ᱟᱨ ᱱᱤᱭᱟᱹ ᱠᱚ ᱢᱮᱱ ᱠᱟᱛᱮ ᱛᱮᱦᱮᱧᱟᱜ ᱵᱷᱤᱰᱤᱭᱳ ᱱᱤᱱᱟᱹᱜ ᱦᱟᱹᱨᱤᱡ ᱜᱮ᱾ ᱟᱫᱚ ᱱᱚᱣᱟ ᱠᱚ ᱵᱟᱨᱮᱛᱮ ᱟᱯᱮᱭᱟᱜ ᱪᱮᱫ ᱪᱮᱫ ᱠᱚ ᱨᱟᱭ ᱢᱮᱱᱟᱜᱼᱟ, ᱟᱯᱮ ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ ᱡᱮ ᱛᱮᱦᱮᱧ ᱟᱵᱚ ᱱᱚᱣᱟ ᱥᱟᱱᱛᱟᱲ ᱥᱚᱢᱟᱡᱽ, ᱱᱚᱣᱟ ᱟᱵᱚ ᱞᱟᱹᱜᱤᱫ ᱱᱚᱣᱟ ᱵᱚᱞ ᱜᱟᱛᱮᱜ ᱛᱤᱱᱟᱹᱜ ᱴᱷᱤᱠᱟ ᱟᱨ ᱛᱤᱱᱟᱹᱜ ᱵᱟᱝ ᱴᱷᱤᱠᱟ, ᱥᱮ ᱱᱚᱣᱟ ᱨᱮ ᱟᱵᱚ ᱛᱤᱱᱟᱹᱜ ᱟᱸᱴ ᱵᱚᱱ ᱵᱚᱞᱚ ᱩᱱᱩᱢ ᱪᱟᱵᱟᱣ ᱠᱟᱱᱟ, ᱡᱚᱛᱚ ᱦᱚᱲ ᱵᱚᱱ ᱵᱷᱤᱲᱟᱹᱣ ᱪᱟᱵᱟᱣ ᱠᱟᱱᱟ, ᱱᱚᱣᱟ ᱛᱤᱱᱟᱹᱜ ᱥᱟᱹᱨᱤᱭᱟ ᱥᱮ ᱛᱤᱱᱟᱹᱜ ᱜᱟᱞᱟᱛᱟ, ᱱᱚᱣᱟ ᱠᱚᱢᱮᱱᱴ ᱠᱟᱛᱮ ᱟᱯᱮ ᱡᱟᱹᱨᱩᱲ ᱯᱮ ᱞᱟᱹᱭ ᱛᱟᱵᱚᱱᱟ᱾ ᱛᱚ ᱵᱷᱤᱰᱤᱭᱳ ᱵᱟᱝ ᱡᱤᱞᱤᱧ ᱠᱟᱛᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫ ᱠᱟᱱ ᱛᱟᱵᱚᱱᱟ᱾ ᱟᱨ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ ᱟᱨ ᱡᱟᱹᱥᱛᱤ ᱥᱮ ᱡᱟᱹᱥᱛᱤ ᱥᱮᱭᱟᱨ ᱛᱟᱵᱚᱱ ᱯᱮ, ᱡᱮᱢᱚᱱ ᱱᱚᱣᱟ ᱵᱷᱤᱰᱤᱭᱳ ᱡᱚᱛᱚ ᱦᱚᱲ ᱴᱷᱮᱡ ᱪᱟᱞᱟᱜ ᱟᱨ ᱱᱚᱣᱟ ᱵᱟᱨᱮᱛᱮ ᱟᱵᱚ ᱵᱚᱱ ᱪᱤᱱᱛᱟᱹ ᱯᱷᱤᱠᱤᱨᱚᱜ ᱢᱟ᱾ ᱛᱚ ᱱᱤᱭᱟᱹ ᱜᱮ ᱛᱮᱦᱮᱧ ᱫᱚ, ᱟᱨ ᱡᱩᱫᱤ ᱢᱩᱪᱟᱹᱫ ᱨᱮᱭᱟᱜ ᱱᱮᱦᱚᱨ ᱱᱤᱭᱟᱹ ᱜᱮ ᱡᱮ ᱱᱚᱝᱠᱟ ᱜᱮ ᱡᱟᱦᱟᱸᱭ ᱪᱮᱱᱮᱞ ᱨᱮ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟ ᱜᱮ ᱫᱚᱲᱦᱟ ᱫᱟᱨᱟᱭ ᱠᱟᱱ ᱵᱷᱤᱰᱤᱭᱳ ᱨᱮ ᱱᱚᱝᱠᱟ ᱜᱮᱵᱚᱱ ᱧᱟᱯᱟᱢᱚᱜᱼᱟ, ᱱᱟᱣᱟ ᱵᱷᱤᱰᱤᱭᱳ ᱟᱛᱮ, ᱱᱟᱣᱟ ᱴᱚᱯᱤᱠ ᱟᱛᱮ ᱟᱨ ᱱᱟᱣᱟ ᱱᱟᱣᱟᱱᱟᱜ ᱠᱟᱛᱷᱟ ᱤᱫᱤ ᱠᱟᱛᱮ᱾ ᱛᱚ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱛᱚ ᱠᱚ ᱜᱚᱰ ᱡᱚᱦᱟᱨ᱾